ᱞᱚᱠᱷᱤᱢᱯᱩᱨ ᱠᱷᱤᱨᱤ ᱢᱟᱢᱞᱟ ᱨᱮᱱ ᱢᱩᱞ ᱟᱨᱳᱯᱤ ᱟᱥᱤᱥ ᱢᱤᱥᱨᱟ, ᱢᱮᱱᱫᱚ ᱢᱤᱱᱤᱥᱴᱟᱨ ᱚᱡᱚᱭ ᱢᱤᱥᱨᱟ ᱨᱮᱱ ᱦᱚᱯᱚᱱ ᱛᱮᱫ, ᱦᱚᱞᱟ ᱮᱞᱟᱦᱟᱵᱟᱫ ᱠᱳᱨᱴ ᱨᱮ ᱡᱟᱢᱤᱱ ᱢᱚᱧᱡᱩᱨ ᱠᱮᱫ ᱛᱟᱭᱟ᱾ ᱵᱟᱲᱟᱭ ᱛᱮᱱᱟᱜ ᱠᱟᱛᱷᱟ ᱠᱟᱱᱟ, ᱟᱥᱤᱥ ᱢᱤᱥᱨᱟ ᱫᱚ ᱪᱟᱞᱟᱣᱮᱱ ᱥᱮᱨᱢᱟ 9 ᱚᱠᱴᱳᱵᱚᱨ ᱦᱤᱞᱳᱜ ᱠᱚ ᱮᱨᱮᱥᱴ ᱞᱮᱫᱮᱭᱟ ᱟᱨ SIT team ᱱᱚᱣᱟ ᱢᱟᱢᱞᱟ ᱨᱮᱱᱟᱜ ᱠᱚ ᱛᱩᱱᱠᱷᱤᱭᱮᱫ ᱛᱟᱦᱮᱸ ᱠᱟᱱᱟ᱾ ᱯᱚᱞᱚᱢᱮᱱ 18 ᱡᱟᱱᱩᱣᱟᱨᱤ ᱦᱤᱞᱳᱜ ᱮᱞᱟᱦᱟᱵᱟᱫ ᱠᱳᱨᱴ ᱨᱮ ᱦᱤᱭᱟᱨᱤᱝ ᱛᱟᱦᱮᱸ ᱠᱟᱱ ᱛᱟᱭᱟ, ᱢᱮᱱᱠᱷᱟᱱ ᱩᱱ ᱦᱤᱞᱳᱜ ᱫᱚ ᱵᱮᱞ ᱵᱟᱝ ᱮ ᱧᱟᱢ ᱟᱠᱟᱫᱟ᱾ ᱢᱚᱬᱮ ᱜᱚᱴᱮᱡ ᱯᱚᱱᱚᱛ ᱨᱮ ᱦᱩᱭᱩᱜ ᱞᱟᱹᱜᱤᱫ ᱱᱤᱛᱚᱜ ᱵᱤᱫᱷᱟᱱᱥᱚᱵᱷᱟ ᱵᱟᱪᱷᱱᱟᱣ, ᱟᱨ ᱱᱚᱣᱟ ᱵᱤᱫᱷᱟᱱᱥᱚᱵᱷᱟ ᱵᱟᱪᱷᱱᱟᱣ ᱨᱮᱭᱟᱜ ᱰᱟᱹᱦᱤ ᱨᱮ ᱡᱤᱛᱠᱟᱹᱨᱚᱜ ᱞᱟᱹᱜᱤᱫ ᱛᱮ ᱥᱟᱱᱟᱢ ᱨᱟᱡᱽᱟᱹᱨᱤ ᱫᱚᱞ ᱱᱤᱛ ᱥᱟᱯᱲᱟᱣ ᱨᱮ ᱢᱮᱱᱟᱜ ᱟᱠᱟᱫ ᱠᱚᱣᱟ᱾ ᱩᱛᱛᱚᱨ ᱯᱨᱚᱫᱮᱥ ᱯᱚᱱᱚᱛ ᱨᱮ ᱮᱭᱟᱭ ᱫᱷᱟᱯ ᱨᱮᱭᱟᱜ ᱵᱷᱳᱴᱤᱝ ᱠᱟᱹᱢᱤ ᱦᱚᱨᱟ ᱨᱮ ᱦᱚᱞᱟ ᱯᱩᱭᱞᱩ ᱫᱷᱟᱯ ᱨᱮᱭᱟᱜ ᱵᱷᱳᱴᱤᱝ ᱠᱟᱹᱢᱤ ᱦᱚᱨᱟ ᱦᱩᱭᱱᱟ, ᱡᱟᱦᱟᱸ ᱫᱚ ᱩᱛᱛᱚᱨ ᱯᱨᱚᱫᱮᱥ ᱨᱮᱭᱟᱜ ᱯᱚᱪᱷᱤᱢᱤ ᱵᱷᱟᱜᱽ ᱨᱮ ᱦᱩᱭᱱᱟ᱾ ᱱᱚᱣᱟ ᱵᱷᱳᱴᱤᱝ ᱫᱚ 11 ᱜᱚᱴᱟᱝ ᱦᱚᱱᱚᱛ ᱨᱮᱭᱟᱜ 58 ᱜᱚᱴᱟᱝ ᱵᱤᱫᱷᱟᱱᱥᱚᱵᱷᱟ ᱴᱚᱴᱷᱟ ᱨᱮ ᱦᱩᱭᱱᱟ᱾ ᱦᱚᱞᱟ ᱵᱷᱳᱴᱟᱨ ᱠᱚ ᱥᱮᱛᱟᱜ 7 ᱵᱟᱡᱮ ᱠᱷᱚᱱ ᱟᱹᱭᱩᱵ ᱵᱮᱨ 6 ᱵᱟᱡᱮ ᱚᱠᱛᱚ ᱦᱟᱹᱵᱤᱡ ᱵᱷᱳᱴ ᱜᱤᱰᱤ ᱠᱚ ᱥᱮᱴᱮᱨ ᱞᱮᱱᱟ ᱟᱨ ᱵᱷᱳᱴ ᱨᱮᱭᱟᱜ ᱯᱟᱨᱥᱮᱱᱴᱮᱡᱽ 60.17% ᱵᱷᱳᱴᱤᱝ ᱦᱩᱭ ᱟᱠᱟᱱᱟ᱾ ᱦᱚᱞᱟ ᱡᱟᱦᱟᱸ 11 ᱜᱚᱴᱟᱝ ᱦᱚᱱᱚᱛ ᱨᱮ ᱡᱟᱦᱟᱸ ᱵᱷᱳᱴᱤᱝ ᱦᱩᱭᱱᱟ, ᱚᱱᱟ ᱵᱷᱳᱴᱤᱝ ᱨᱮᱭᱟᱜ ᱯᱟᱨᱥᱮᱱᱴᱮᱡᱽ ᱠᱚ ᱢᱮᱱᱟᱜ ᱟᱠᱟᱫᱟ, ᱥᱟᱢᱞᱤ ᱦᱚᱱᱚᱛ ᱨᱮ 69.42%, ᱢᱩᱡᱟᱯᱷᱚᱨᱱᱚᱜᱚᱨ ᱨᱮ 65.34%, ᱢᱮᱨᱟᱴ ᱨᱮ 60.91%, ᱵᱟᱜᱽᱯᱟᱛ ᱨᱮ 61.35%, ᱜᱟᱡᱤᱭᱟᱵᱟᱫᱽ ᱨᱮ 54.77%, ᱦᱟᱯᱩᱲ ᱨᱮ